ᱠᱟᱨᱛᱤᱠᱟ, ᱚᱠᱟ ᱥᱮᱱᱮᱢ ᱥᱮᱱᱚᱜ ᱠᱟᱱᱟ? ᱭᱟ, ᱱᱩᱭ ᱯᱟᱜᱽᱞᱟ ᱪᱮᱫ ᱮᱢ ᱠᱩᱞᱤᱭᱮ ᱠᱟᱱᱟ? ᱭᱟ, ᱥᱟᱹᱨᱤᱜᱮ ᱱᱩᱭ ᱢᱟ ᱯᱟᱜᱽᱞᱟ ᱜᱮᱭᱟᱭ ᱵᱟᱭᱟ᱾ ᱟᱫᱚ? ᱦᱮᱸ? ᱪᱚᱞᱚ, ᱪᱚᱞᱚ, ᱱᱩᱭ ᱫᱚ ᱚᱲᱟᱜ ᱥᱮᱱ ᱜᱮᱞᱟᱝ ᱤᱫᱤᱭᱮᱭᱟ᱾ ᱚᱲᱟᱜ ᱞᱟᱝ ᱤᱫᱤᱭᱮᱭᱟ᱾ ᱟᱨ ᱵᱟᱝᱠᱷᱟᱱ ᱫᱚ ᱱᱩᱭ ᱫᱚ ᱚᱠᱟ ᱥᱮᱱ ᱛᱟᱨᱮ ᱩᱴᱷᱟᱹᱜ ᱟᱭ ᱢᱟᱥᱮ? ᱦᱳᱭ, ᱦᱳᱭ, ᱦᱳᱭ᱾ ᱭᱟ, ᱥᱟᱭᱠᱮᱞ ᱠᱚ ᱟᱠᱚᱣᱟᱜ ᱥᱮ ᱚᱠᱚᱭᱟᱜ ᱠᱟᱱᱟ? ᱚᱠᱚᱭᱟᱜ ᱛᱟᱨᱮ ᱟᱹᱜᱩ ᱟᱠᱟᱫ ᱪᱮᱫ ᱪᱚ? ᱚᱠᱟᱛᱮᱢ ᱥᱮᱱᱚᱜ ᱠᱟᱱᱟ? ᱫᱚᱦᱚᱭ ᱢᱮ, ᱱᱚᱰᱮ ᱫᱚᱦᱚᱭ ᱢᱮ, ᱟᱢ ᱫᱚᱦᱚᱭ ᱢᱮ᱾ ᱫᱚᱦᱚᱭ ᱢᱮ᱾ ᱱᱚᱰᱮ ᱫᱚᱦᱚᱭ ᱢᱮ, ᱟᱢ ᱫᱚᱦᱚᱭ ᱢᱮ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱮ ᱦᱤᱞᱤ, ᱦᱤᱞᱤ᱾ ᱮ ᱦᱤᱞᱤ᱾ ᱮ ᱦᱤᱞᱤ, ᱚᱰᱚᱠ ᱞᱮᱱ ᱢᱮᱥᱮ᱾ ᱭᱟ, ᱚᱠᱟᱭᱱᱟᱢ? ᱦᱮᱡ ᱞᱮᱱ ᱢᱮᱥᱮ᱾ ᱚᱰᱚᱠ ᱞᱮᱱ ᱢᱮᱥᱮ ᱱᱟᱥᱮᱱᱟᱜ᱾ ᱦᱤᱡᱩᱜ ᱢᱮ, ᱟᱢ ᱚᱰᱚᱠ ᱞᱮᱱ ᱢᱮᱥᱮ᱾ ᱟᱪᱪᱷᱟ, ᱟᱢ ᱫᱚ ᱵᱩᱫᱷᱤ ᱠᱚᱫᱚ ᱢᱮᱱᱟᱜ ᱛᱟᱢᱟ ᱥᱮ ᱵᱟᱝ? ᱦᱳᱭ, ᱦᱳᱭ᱾ ᱧᱮᱞᱮ ᱢᱮ, ᱱᱩᱭ ᱠᱟᱨᱛᱤᱠ ᱫᱚ ᱚᱠᱟ ᱥᱮᱱᱮ ᱩᱴᱷᱟᱹᱣ ᱞᱮᱱᱟᱭ? ᱦᱮᱸ? ᱚᱠᱟ ᱥᱮᱱ ᱪᱟᱞᱟᱣ? ᱦᱟᱱᱮ ᱦᱟᱱᱛᱮ ᱵᱤᱨ ᱫᱷᱟᱨᱮ ᱠᱷᱚᱱᱤᱧ ᱥᱟᱵ ᱟᱛᱨᱟ ᱦᱚᱨ ᱠᱷᱚᱡ ᱞᱤᱧ ᱥᱟᱵ ᱟᱹᱜᱩ ᱠᱟᱫᱮᱭᱟ᱾ ᱟᱫᱚ? ᱚᱱᱮ ᱥᱟᱭᱠᱮᱞ ᱛᱮ ᱩᱴᱷᱟᱹᱜ ᱠᱟᱱ ᱛᱟᱦᱮᱸᱜ ᱟᱭ ᱚᱠᱟᱛᱮ? ᱮ ᱦᱮᱸ᱾ ᱦᱮᱸ? ᱵᱷᱟᱹᱜᱤ ᱱᱟ ᱥᱟᱵ ᱟᱹᱜᱩ ᱠᱮᱫᱟ ᱵᱤᱱ᱾ ᱛᱚ? ᱵᱟᱠᱷᱟᱱ ᱚᱠᱟ ᱥᱮᱱ ᱪᱚ ᱪᱟᱞᱟᱣ ᱠᱚᱜᱼᱟ᱾ ᱟᱫᱚ, ᱢᱟᱱᱮ, ᱵᱩᱡᱷᱟᱹᱣ ᱵᱟᱯᱮ ᱵᱩᱡᱷᱟᱹᱣ ᱠᱟᱱᱟ ᱱᱩᱭ ᱫᱚ᱾ ᱟᱫᱚ ᱱᱩᱭ ᱫᱚ ᱪᱮᱫᱟᱜ ᱵᱟᱯᱮ ᱵᱮᱥ ᱰᱟᱠᱛᱚᱨ ᱴᱷᱮᱡ ᱫᱚ ᱫᱮᱠᱷᱟᱣ ᱠᱟᱱᱟ? ᱦᱳᱭ᱾ ᱫᱮᱠᱷᱟᱣ ᱢᱟᱞᱮ ᱫᱮᱠᱷᱟᱣ ᱠᱟᱱ ᱜᱮ, ᱦᱮᱸ᱾ ᱪᱮᱫ ᱮᱢ ᱪᱤᱠᱟᱹᱭᱟ? ᱧᱮᱞᱮ ᱢᱮᱥᱮ, ᱧᱮᱞᱮ ᱢᱮ ᱪᱮᱫ ᱞᱮᱠᱟ ᱱᱩᱭ ᱚᱱᱟ ᱠᱚ ᱠᱟᱹᱢᱤ ᱵᱟᱲᱟᱭᱟ᱾ ᱱᱩᱭᱟᱜ ᱫᱚ ᱵᱚᱦᱚᱜ ᱵᱟᱭ ᱠᱟᱹᱢᱤᱭᱮᱫᱼᱟᱭ, ᱵᱩᱡᱷᱟᱹᱣ ᱥᱮ? ᱱᱩᱭ ᱫᱚ ᱵᱮᱥ ᱧᱚᱜ ᱰᱟᱠᱛᱚᱨ ᱴᱷᱮᱡ ᱡᱩᱫᱤ ᱯᱮ ᱫᱮᱠᱷᱟᱣ ᱠᱮᱭᱟ ᱱᱟ, ᱨᱟᱺᱪᱤ ᱠᱚ ᱥᱮᱫ, ᱦᱳᱭ, ᱦᱳᱭ, ᱛᱚᱵᱮ ᱫᱚᱭ ᱵᱮᱥ ᱠᱚᱜᱼᱟ᱾ ᱟᱫᱚ ᱚᱠᱚᱭ ᱫᱮᱠᱷᱟᱭᱟ ᱢᱟᱥᱮ? ᱵᱟᱵᱟ ᱛᱤᱠᱤᱱ ᱜᱮ ᱱᱚᱣᱟ ᱤᱭᱟᱹ ᱠᱚᱨᱮ ᱠᱤᱱ ᱫᱮᱠᱷᱟᱭ ᱠᱟᱱᱟ, ᱥᱩᱨ ᱠᱚᱨᱮ ᱜᱮ᱾ ᱪᱤᱞᱤ, ᱚᱡᱷᱟ, ᱚᱡᱷᱟ ᱴᱷᱮᱡ? ᱦᱳᱭ᱾ ᱚᱡᱷᱟ ᱚᱱᱛᱮ ᱯᱷᱟᱨᱪᱟᱭᱟᱭ, ᱯᱟᱜᱽᱞᱟ ᱦᱚᱲ ᱠᱚ ᱯᱷᱟᱨᱪᱟ ᱠᱟᱜ ᱠᱚᱣᱟ ᱚᱡᱷᱟ᱾ ᱟᱫᱚ? ᱦᱮᱸ? ᱩᱱᱠᱩ ᱫᱚ ᱚᱱᱮ ᱠᱟᱹᱴᱤᱡ ᱠᱟᱹᱴᱤᱡ ᱠᱟᱹᱢᱤ ᱠᱚᱠᱚ ᱴᱷᱤᱠᱟ᱾ ᱱᱩᱭ ᱫᱚ ᱪᱮᱫ ᱮᱢ ᱞᱟᱹᱭᱟ ᱢᱟᱥᱮ? ᱢᱟᱥᱮ ᱵᱟᱹᱵᱩ, ᱧᱮᱞᱮ ᱵᱤᱱ ᱥᱮ ᱪᱮᱫ ᱠᱚ ᱠᱟᱹᱢᱤ ᱵᱟᱲᱟᱭᱟ᱾ ᱰᱚᱠᱴᱚᱨ, ᱰᱚᱠᱴᱚᱨ, ᱦᱟᱱᱮ ᱟᱡᱟᱜ ᱵᱩᱫᱷᱤ ᱧᱮᱞ ᱵᱤᱱ᱾ ᱫᱚᱠᱛᱟ ᱫᱚ ᱱᱤᱛᱚᱜ ᱫᱚ ᱫᱚᱠᱛᱟ ᱫᱚᱭ ᱦᱤᱲᱤᱧ ᱫᱚ ᱵᱟᱭ ᱦᱤᱲᱤᱧᱮᱜᱼᱟᱭ᱾ ᱢᱟᱱᱮ ᱡᱷᱚᱛᱚᱱᱟᱜ ᱮ ᱦᱤᱲᱤᱧᱮᱜᱼᱟᱭ᱾ ᱚᱲᱟᱜ ᱠᱷᱚᱡ ᱮᱴᱟᱜ ᱥᱮᱱ ᱮ ᱧᱩᱨᱩᱜ ᱠᱟᱱᱟ᱾ ᱫᱚᱠᱛᱟ ᱫᱚ ᱵᱟᱭ ᱦᱤᱲᱤᱧᱮᱜᱼᱟ, ᱵᱟᱹᱲᱛᱤ ᱠᱚᱭ ᱜᱚᱜ ᱠᱮᱫ ᱛᱮ ᱪᱮᱫ ᱮᱢ ᱱᱚᱣᱟ ᱠᱚᱫᱚ ᱛᱟᱦᱮᱱᱚᱜ ᱥᱮ᱾ ᱟᱢ ᱫᱚ ᱱᱚᱣᱟ ᱠᱚᱫᱚ ᱟᱢ ᱟᱸᱡᱚᱢ ᱢᱮ᱾ ᱟᱸᱡᱚᱢ᱾ ᱫᱚᱠᱛᱟ ᱡᱚᱢ ᱵᱟᱹᱜᱤ ᱢᱮ, ᱦᱮᱸ? ᱫᱚᱠᱛᱟ ᱡᱚᱢ ᱵᱟᱹᱜᱤ ᱢᱮ᱾ ᱫᱤᱱ ᱦᱤᱞᱳᱜ ᱫᱚ ᱫᱚᱠᱛᱟ ᱚᱠᱟᱨᱮ ᱧᱟᱢᱚᱜᱼᱟ? ᱧᱮᱞ ᱢᱮ᱾ ᱦᱳᱭ᱾ ᱟᱞᱟᱝ ᱞᱟᱝ ᱢᱮᱛᱟᱭ ᱠᱟᱱᱟ, ᱩᱱᱤ ᱞᱟᱸᱫᱟ ᱡᱚᱝ ᱠᱟᱱᱟᱭ᱾ ᱦᱮᱸ? ᱟᱪᱪᱷᱟ, ᱴᱷᱤᱠ ᱜᱮᱭᱟ, ᱦᱮᱸ᱾ ᱴᱷᱤᱠ ᱜᱮᱭᱟ, ᱛᱚᱵᱮ ᱟᱹᱞᱤᱧ ᱫᱚᱞᱤᱧ ᱥᱮᱱᱚᱜᱼᱟ᱾ ᱟᱨ ᱡᱚᱛᱚᱱᱟᱜ ᱴᱷᱤᱠ ᱴᱷᱟᱠ ᱜᱮᱭᱟ ᱛᱚ? ᱴᱷᱤᱠ ᱟᱨ ᱚᱠᱟᱨᱮ? ᱦᱮᱸ? ᱴᱷᱤᱠ ᱟᱨ ᱚᱠᱟᱨᱮ? ᱢᱮᱱ ᱫᱚ? ᱢᱮᱱ ᱫᱚ ᱵᱟᱢ ᱵᱟᱲᱟᱭᱟ? ᱦᱮᱸ, ᱦᱮᱸ᱾ ᱱᱟᱣᱟ ᱯᱮᱲᱟ ᱠᱚᱠᱚ ᱫᱟᱨᱟᱭ ᱠᱟᱱ ᱫᱚ᱾ ᱥᱟᱹᱨᱤ ᱥᱮ? ᱥᱟᱹᱨᱤ? ᱦᱮᱸ? ᱱᱟᱣᱟ ᱯᱮᱲᱟ? ᱢᱮᱱ ᱫᱚ, ᱱᱩᱭ ᱫᱚ ᱦᱟᱱᱮ ᱚᱠᱟ ᱥᱮᱱ ᱮ ᱭᱟ, ᱚᱠᱟ ᱥᱮᱱ ᱮ? ᱥᱟᱵ ᱟᱹᱜᱩ᱾ ᱟᱢ ᱫᱚ ᱥᱟᱵᱮ ᱢᱮ᱾ ᱚᱠᱟ ᱥᱮᱱᱮᱢ ᱩᱴᱷᱟᱹᱜ ᱠᱟᱱᱟ? ᱱᱟᱣᱟ ᱯᱮᱲᱟ ᱠᱚ ᱫᱟᱨᱟᱭ ᱠᱟᱱᱟ, ᱦᱤᱞᱤ ᱞᱟᱹᱭ ᱠᱮᱫ ᱫᱚᱭ᱾ ᱢᱮᱱᱫᱚ ᱟᱢ ᱫᱚᱢ ᱜᱤᱫᱽᱨᱟᱹ ᱟᱯᱟᱛᱚᱜ ᱞᱟᱹᱜᱤᱫ᱾ ᱤᱥ᱾ ᱞᱟᱹᱭᱟ ᱫᱮᱠᱷᱟᱱ ᱞᱟᱸᱫᱟ᱾ ᱞᱟᱸᱫᱟ ᱠᱮᱜᱼᱟ᱾ ᱱᱚᱜᱼᱚᱭ ᱱᱚᱝᱠᱟ ᱯᱟᱨᱟ ᱯᱟᱜᱽᱞᱟ ᱦᱚᱲ ᱥᱟᱞᱟᱜ ᱮᱢ ᱨᱚᱯᱚᱲᱟ, ᱟᱢ ᱦᱚᱸᱢ ᱯᱟᱜᱽᱞᱟ᱾ ᱟᱢ ᱦᱚᱸᱢ ᱯᱟᱜᱽᱞᱟ᱾ ᱦᱮᱸ? ᱵᱚᱦᱚᱜ ᱠᱷᱟᱨᱟᱯ ᱪᱟᱵᱟᱜ ᱵᱮᱥᱟᱜ ᱮᱢ ᱢᱮᱛᱟᱭᱟ, ᱟᱹᱲᱤᱥᱚᱜᱼᱟᱭ᱾ ᱟᱹᱲᱤᱥᱟᱜ ᱮᱢ ᱢᱮᱛᱟᱭᱟ, ᱞᱟᱸᱫᱟᱭᱟ᱾ ᱞᱟᱸᱫᱟᱭᱟᱭ᱾ ᱢᱟᱱᱮ ᱜᱚᱜ ᱠᱮᱜᱼᱟᱭ᱾ ᱢᱟ᱾ ᱦᱟᱹᱠᱩ ᱟᱨᱮᱡ ᱮᱢ ᱪᱟᱞᱟᱜᱼᱟ ᱥᱮ ᱪᱮᱫ? ᱦᱮᱸ? ᱢᱟᱱᱮ ᱪᱮᱫ ᱤᱧ ᱞᱟᱹᱭᱟ? ᱫᱤᱱ ᱥᱟᱨᱟ ᱞᱟᱸᱫᱟ, ᱟᱨ ᱵᱟᱠᱷᱟᱡ ᱫᱚ ᱫᱚᱠᱛᱟ᱾ ᱫᱚᱠᱛᱟᱢ ᱡᱚᱢᱟ, ᱫᱚᱠᱛᱟ? ᱚ, ᱧᱮᱞᱮ ᱢᱮ᱾ ᱫᱚᱠᱛᱟ ᱠᱷᱟᱱ ᱫᱚᱭ ᱦᱩᱭ᱾ ᱦᱩᱭ ᱟᱭ᱾ ᱥᱟᱸᱜᱮ ᱥᱟᱝ᱾ ᱥᱟᱸᱜᱮ᱾ ᱟᱪᱪᱷᱟ, ᱦᱤᱞᱤ ᱫᱟᱹᱭ, ᱡᱟᱦᱟᱸ ᱟᱠᱟᱱ ᱜᱮ᱾ ᱟᱪᱪᱷᱟ, ᱟᱹᱰᱤ ᱨᱟᱹᱥᱠᱟᱹ ᱠᱷᱚᱵᱚᱨᱮᱢ ᱞᱟᱹᱭᱟᱫ ᱞᱤᱧᱟ᱾ ᱦᱳᱭ, ᱦᱳᱭ᱾ ᱟᱫᱚ ᱴᱷᱤᱠ ᱜᱮᱭᱟ, ᱟᱨ ᱰᱟᱠᱛᱚᱨ ᱠᱚ ᱪᱮᱠᱚᱯ ᱠᱚ ᱴᱷᱤᱠ ᱜᱮ ᱪᱟᱹᱞᱩ ᱟᱠᱟᱱᱟ ᱛᱚ? ᱤᱧ ᱪᱮᱫ ᱤᱧ ᱢᱮᱱᱮᱫ ᱛᱟᱦᱮᱸᱫ? ᱦᱮᱸ᱾ ᱯᱷᱟᱸᱠᱟ ᱢᱮᱱᱟᱜ ᱵᱤᱱᱟ? ᱯᱷᱟᱸᱠᱟ ᱢᱮᱱ ᱫᱚ ᱪᱮᱫ? ᱢᱮᱱ ᱫᱚ ᱦᱩᱱᱟᱹᱝ ᱠᱟᱹᱴᱤᱡ ᱰᱟᱠᱛᱚᱨ ᱠᱷᱟᱱᱟ ᱥᱮᱱ ᱵᱚᱱ ᱪᱟᱞᱟᱣ ᱠᱚᱜᱼᱟ᱾ ᱰᱟᱠᱛᱚᱨ ᱠᱷᱟᱱᱟ? ᱚᱦᱚ᱾ ᱱᱩᱭ ᱮᱢ ᱞᱟᱹᱭ ᱵᱟᱲᱟ ᱟᱫᱮ ᱛᱟᱦᱮᱸᱫ ᱥᱮ ᱵᱟᱝ? ᱤᱧ ᱫᱟᱫᱟ? ᱟᱡ ᱫᱚ ᱪᱮᱫ ᱤᱧ ᱢᱮᱛᱟᱭᱟ? ᱟᱹᱵᱤᱱ ᱫᱚ ᱪᱮᱫ ᱵᱟᱹᱵᱤᱱ ᱵᱟᱲᱟᱭᱟ ᱟᱡᱟᱜ ᱠᱟᱛᱷᱟ? ᱱᱩᱭ ᱢᱟ ᱢᱤᱫ ᱰᱚᱸᱰᱮᱠ ᱪᱮᱫ ᱮ ᱵᱩᱡᱷᱟᱹᱣᱟ ᱩᱱᱤ ᱫᱚ? ᱵᱩᱡᱷᱟᱹᱣ ᱫᱚ ᱡᱷᱚᱛᱚᱭ ᱵᱩᱡᱷᱟᱹᱣᱮᱫᱼᱟᱭ, ᱵᱟᱰᱟᱭ ᱪᱟᱞᱟᱜ ᱠᱟᱱ᱾ ᱦᱳᱭ᱾ ᱫᱚᱠᱛᱟ ᱠᱟᱛᱷᱟ ᱞᱟᱹᱭᱟᱭ ᱢᱮ, ᱥᱟᱸᱜᱮ ᱥᱟᱸᱜᱮ ᱫᱟᱹᱲ ᱢᱮ᱾ ᱟᱨ ᱠᱟᱹᱢᱤ ᱵᱷᱮᱡᱟᱭ ᱢᱮ, ᱪᱟᱞᱟᱣ ᱦᱚᱸ ᱵᱟᱭ ᱪᱟᱞᱟᱜᱼᱟ᱾ ᱟᱨ ᱥᱟᱭᱠᱮᱞ ᱥᱟᱵ ᱠᱟᱛᱮ ᱫᱚ ᱫᱟᱬᱟᱱ ᱫᱚᱭ ᱩᱴᱷᱟᱹᱜ ᱠᱟᱱᱟ᱾ ᱩᱴᱷᱟᱹᱜ ᱠᱟᱱᱟ ᱦᱟᱱᱛᱮ᱾ ᱧᱮᱞ ᱠᱟᱱᱟ᱾ ᱟᱡᱟᱜ ᱢᱟ ᱵᱚᱦᱚᱜ ᱜᱮ ᱵᱟᱭ ᱠᱟᱹᱢᱤ ᱠᱟᱱ ᱛᱟᱭᱟ᱾ ᱟᱪᱪᱷᱟ, ᱴᱷᱤᱠ ᱜᱮᱭᱟ, ᱢᱤᱫᱴᱟᱝ ᱞᱟᱝ ᱠᱟᱹᱢᱤᱭᱟ, ᱰᱟᱠᱛᱚᱨ ᱠᱷᱟᱱᱟ ᱞᱤᱧ ᱤᱫᱤ ᱢᱮᱭᱟ, ᱦᱮᱸ? ᱦᱚᱸ, ᱦᱚᱸ, ᱦᱮᱸ? ᱦᱚᱸ᱾ ᱴᱷᱤᱠ ᱜᱮᱭᱟ, ᱟᱞᱟᱝ ᱞᱟᱝ ᱥᱚᱡᱷᱮ ᱞᱮᱱ ᱜᱮ᱾ ᱦᱚᱸ᱾ ᱟᱪᱪᱷᱟ, ᱴᱷᱤᱠ ᱜᱮᱭᱟ᱾ ᱦᱩᱭᱱᱟ, ᱦᱮᱸ? ᱟᱹᱰᱤ ᱞᱚᱜᱚᱱ ᱢᱟ ᱛᱚᱵᱮ᱾ ᱢᱟ ᱛᱚᱵᱮ᱾ ᱦᱚᱸ᱾ ᱫᱚᱠᱛᱟ᱾ ᱪᱮᱫ ᱮᱢ ᱢᱮᱱᱮᱫᱼᱟ? ᱫᱚᱠᱛᱟ᱾ ᱚᱱᱟ ᱵᱟᱹᱞᱴᱤ ᱠᱚ ᱫᱚᱦᱚᱭ ᱢᱮ, ᱫᱚᱦᱚᱭ ᱢᱮ᱾ ᱥᱮᱛᱟᱜ ᱠᱷᱚᱱᱟᱜ ᱫᱟᱠᱟ ᱵᱟᱢ ᱡᱚᱢ ᱠᱟᱜᱼᱟ, ᱫᱚᱠᱛᱟ ᱫᱚᱠᱛᱟ ᱠᱟᱱᱟ᱾ ᱪᱚᱞᱚ, ᱚᱲᱟᱜ ᱪᱚᱞᱚ, ᱫᱟᱠᱟ ᱡᱚᱢ ᱪᱚᱞᱚ᱾ ᱟᱹᱰᱤ ᱠᱚᱲᱟ ᱟᱠᱟᱱᱟ ᱵᱟᱭᱟ᱾ ᱟᱹᱰᱤ ᱠᱚᱲᱟ᱾ ᱦᱮᱸ? ᱱᱚᱣᱟ ᱱᱤᱛᱚᱜ ᱯᱮᱨᱟ ᱡᱷᱚᱛᱚ ᱦᱚᱲᱟᱜ ᱢᱳᱵᱟᱭᱤᱞ ᱨᱮᱢ ᱧᱟᱢᱟ᱾ ᱦᱚᱸ, ᱡᱷᱚᱛᱚ ᱦᱚᱲᱟᱜ ᱨᱮᱜᱮ᱾ ᱦᱮᱸ? ᱦᱚᱸ, ᱦᱚᱸ᱾ ᱱᱚᱣᱟ ᱥᱮᱨᱮᱧ ᱱᱩᱱ ᱠᱚᱲᱟ ᱦᱤᱴ ᱟᱠᱟᱱᱟ᱾ ᱟᱹᱰᱤ ᱠᱚᱲᱟ᱾ ᱟᱹᱰᱤ ᱠᱚᱲᱟ ᱱᱤᱛᱚᱜ ᱡᱷᱚᱛᱚ ᱦᱚᱲ, ᱢᱟᱱᱮ, ᱤᱧ ᱵᱟᱵᱟ ᱦᱚᱸᱭ ᱧᱮᱞᱮᱫ ᱛᱟᱦᱮᱸᱜᱼᱟ ᱮᱱᱟᱝ ᱥᱮᱛᱟᱜ᱾ ᱥᱟᱹᱨᱤ ᱱᱚᱣᱟ ᱥᱮ? ᱥᱮᱨᱮᱧ, ᱦᱮᱸ᱾ ᱦᱚᱸ, ᱦᱚᱸ᱾ ᱪᱮᱫ ᱮᱢ ᱞᱟᱹᱭᱟ ᱢᱟᱥᱮ? ᱟᱢ ᱫᱚ ᱚᱠᱚᱭ ᱱᱚᱰᱮ, ᱚᱠᱚᱭ ᱫᱩᱲᱩᱵ, ᱚᱠᱚᱭ ᱞᱟᱹᱭᱟᱫ ᱢᱮᱭᱟ ᱭᱟ? ᱦᱮᱸ? ᱦᱮᱸ? ᱫᱚᱠᱛᱟ᱾ ᱤᱧ ᱫᱩᱧ ᱯᱟᱜᱽᱞᱟᱜ ᱭᱟ ᱱᱩᱭ ᱥᱟᱞᱟᱜ ᱤᱧ ᱨᱚᱯᱚᱲ ᱠᱷᱟᱱ ᱫᱚ᱾ ᱭᱟ, ᱱᱩᱭ ᱢᱟ ᱨᱚᱯᱚᱲ ᱯᱤᱪᱷᱤ ᱫᱚᱠᱛᱟ, ᱨᱚᱯᱚᱲ ᱯᱤᱪᱷᱤ ᱫᱚᱠᱛᱟ᱾ ᱦᱮᱸ? ᱮᱭ, ᱫᱩᱲᱩᱵ ᱢᱮᱥᱮ᱾ ᱟᱸᱡᱚᱢ ᱢᱮ, ᱚᱱᱟ ᱪᱟᱯᱟᱫ ᱜᱤᱰᱤ ᱢᱮ᱾ ᱵᱮᱥ ᱦᱚᱲ ᱠᱟᱱᱟᱢ, ᱟᱞᱮ ᱞᱮᱠᱟᱱ ᱠᱚᱲᱟ ᱠᱟᱱᱟᱢ, ᱦᱮᱸ? ᱟᱞᱮ ᱞᱮᱠᱟᱱ ᱡᱩᱣᱟᱹᱱ ᱠᱚᱲᱟ ᱠᱟᱱᱟᱢ, ᱟᱢ ᱪᱮᱫᱟᱜ ᱮᱢ ᱚᱱᱠᱟᱜ ᱠᱟᱱᱟ ᱢᱟᱥᱮ? ᱟᱢ ᱢᱟ ᱟᱞᱮ ᱡᱟᱦᱟᱱᱟᱜ ᱞᱮ ᱞᱟᱹᱭᱟ, ᱚᱱᱟ ᱢᱟᱢ ᱵᱩᱡᱷᱟᱹᱣ ᱫᱟᱲᱮᱭᱟᱜ ᱠᱟᱱᱟ᱾ ᱱᱚᱰᱮ ᱦᱮᱡ ᱮᱱᱟᱢ, ᱟᱹᱞᱤᱧ ᱞᱤᱧ ᱨᱚᱯᱚᱲ ᱠᱟᱱ ᱛᱟᱦᱮᱸᱫ, ᱚᱱᱟ ᱟᱸᱡᱚᱢ ᱛᱮ ᱟᱢᱮᱢ ᱞᱟᱸᱫᱟᱭ᱾ ᱞᱟᱸᱫᱟᱭ᱾ ᱟᱪᱪᱷᱟ, ᱞᱟᱹᱭ ᱢᱮᱥᱮ, ᱪᱮᱫ ᱮᱢ ᱵᱩᱡᱷᱟᱹᱣ ᱠᱮᱜᱼᱟ? ᱚᱸᱰᱮ ᱠᱩᱲᱤ ᱦᱤᱨᱳᱭᱤᱱᱮᱢ ᱧᱮᱞ ᱠᱮᱫᱮ ᱫᱚ᱾ ᱧᱮᱞᱮ, ᱦᱤᱨᱳᱭᱤᱱ ᱠᱟᱛᱷᱟ ᱞᱟᱹᱭ ᱞᱮᱠᱷᱟᱱ ᱫᱚ ᱞᱟᱸᱫᱟ ᱜᱚᱫᱚᱜᱼᱟᱭ᱾ ᱟᱹᱰᱤ ᱞᱚᱜᱚᱱ᱾ ᱟᱹᱰᱤ ᱞᱚᱜᱚᱱᱮ ᱞᱟᱸᱫᱟᱭᱟ᱾ ᱦᱤᱨᱳ ᱟᱢ, ᱦᱤᱨᱳ ᱟᱢ, ᱦᱤᱨᱳ ᱟᱢ᱾ ᱟᱵᱮ, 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 ᱥᱩᱴᱤᱝ ᱞᱮ ᱢᱮᱥᱟ ᱢᱮ᱾ ᱦᱳᱭ᱾ ᱟᱞᱵᱚᱢ ᱢᱤᱫᱴᱟᱝ, ᱢᱤᱫᱴᱟᱝ᱾ ᱵᱟᱝᱟ, ᱵᱟᱝᱟ, ᱦᱤᱨᱳ, ᱦᱤᱨᱳ᱾ ᱭᱟ, ᱧᱮᱞᱛᱮ ᱵᱮᱥ ᱜᱮᱢ ᱧᱮᱞᱚᱜ ᱠᱟᱱᱟ, ᱢᱤᱫᱴᱟᱝ ᱜᱟᱱ ᱨᱮ᱾ ᱦᱮᱸ? ᱵᱟᱝᱟ, ᱪᱮᱫ ᱮᱢ ᱞᱟᱹᱭᱮᱜᱼᱟ? ᱞᱟᱹᱭ ᱢᱮ, ᱦᱤᱨᱳ ᱟᱢ᱾ ᱤᱥ᱾ ᱭᱟ, ᱚᱱᱟ ᱠᱚᱫᱚ ᱟᱞᱚᱢ ᱥᱟᱵᱟ ᱥᱮ᱾ ᱟᱢ, ᱤᱧ ᱜᱮᱭᱟᱧ ᱯᱟᱜᱽᱞᱟ ᱪᱟᱵᱟᱜᱼᱟ᱾ ᱱᱩᱭ ᱫᱚ ᱪᱮᱫ ᱮᱢ ᱵᱩᱡᱷᱟᱹᱣᱮᱭᱟ? ᱦᱳᱭ᱾ ᱦᱟᱱᱛᱮ ᱩᱴᱷᱟᱹᱜ ᱢᱮ ᱫᱚ, ᱟᱢ ᱱᱚᱰᱮ ᱟᱞᱚᱢ ᱛᱟᱦᱮᱸᱱᱟ᱾ ᱚᱱᱛᱮ ᱪᱟᱞᱟᱜ ᱢᱮ᱾ ᱚᱱᱛᱮ ᱪᱟᱞᱟᱜ ᱢᱮ᱾ ᱧᱮᱞ ᱦᱚᱸ ᱵᱟᱢ ᱧᱮᱞ ᱦᱚᱪᱚᱣᱟᱞᱤᱧᱟ᱾ ᱦᱮᱡ ᱟᱠᱟᱱ ᱨᱮᱜᱮ ᱰᱤᱥᱴᱟᱵ᱾ ᱥᱚᱵᱩ ᱵᱮᱲᱟ ᱜᱮ ᱦᱤᱡᱩᱜᱼᱟ, ᱫᱚᱠᱛᱟ, ᱪᱮᱫ? ᱪᱮᱫ ᱮ ᱠᱚᱠᱚ? ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠ ᱰᱟᱱ ᱠᱤᱨᱤ, ᱴᱟᱠᱨᱤ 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 ᱴᱟᱠ, ᱰᱟᱝᱜᱤ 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 ᱰᱩᱢ᱾ ᱦᱤᱞᱤ, ᱚᱠᱟᱛᱮ ᱟᱢ ᱫᱚᱢ ᱫᱟᱹᱲ ᱠᱟᱜᱼᱟ ᱚᱱᱠᱟ ᱫᱷᱟᱣᱬᱟ ᱫᱷᱟᱣᱬᱤ ᱫᱚ? ᱡᱚᱛᱚᱣᱟᱜ ᱪᱟᱵᱟᱭᱮᱱᱟ᱾ ᱡᱚᱛᱚᱱᱟᱜ ᱪᱟᱵᱟᱭᱮᱱᱟ? ᱡᱚᱛᱚᱣᱟᱜ ᱪᱟᱵᱟᱭᱮᱱᱟ᱾ ᱪᱮᱫ ᱠᱷᱟᱹᱛᱤᱨ? ᱟᱢ ᱫᱟᱫᱟ ᱵᱟᱹᱱᱩᱜ ᱮᱭᱟ᱾ ᱵᱟᱹᱱᱩᱜ ᱮᱭᱟ? ᱜᱚᱴᱟᱧ ᱯᱟᱱᱛᱮ ᱠᱟᱱᱟ, ᱚᱠᱟᱨᱮ ᱵᱟᱹᱧ ᱧᱟᱢᱮ ᱠᱟᱱᱟ, ᱚᱠᱟ ᱥᱮᱱᱮ ᱪᱟᱞᱟᱣᱮᱱᱟ ᱤᱧ ᱫᱚ? ᱚᱠᱟ ᱥᱮᱱᱮ ᱥᱮᱱ ᱮᱱᱟ? ᱚᱠᱟ ᱥᱮᱱᱮ ᱥᱮᱱ ᱮᱱᱟ ᱟᱫᱚ? ᱚᱠᱟ ᱥᱮᱱᱮ ᱥᱮᱱ ᱮᱱᱟ ᱢᱟᱱᱮ ᱛᱤᱱ ᱠᱷᱚᱡ ᱵᱟᱹᱱᱩᱜ ᱮᱭᱟ? ᱮᱱᱟᱝ ᱠᱷᱚᱱᱟᱜ ᱜᱮ ᱵᱟᱹᱱᱩᱜ ᱮᱭᱟ᱾ ᱮᱱᱟᱝ ᱠᱷᱚᱡ ᱵᱟᱹᱱᱩᱜ ᱮᱭᱟ? ᱵᱟᱹᱱᱩᱜ ᱮᱭᱟ᱾ ᱟᱹᱵᱤᱱ ᱵᱤᱱ ᱧᱮᱞ ᱠᱟᱫᱮᱭᱟ ᱡᱟᱦᱟᱸ ᱠᱚᱨᱮ? ᱦᱚᱸ, ᱟᱹᱞᱤᱧ ᱢᱟ ᱵᱟᱹᱞᱤᱧ ᱧᱮᱞ ᱠᱟᱫᱮᱭᱟ᱾ ᱫᱟᱠᱟᱭ ᱡᱚᱢ ᱞᱮᱫ? ᱫᱟᱠᱟ ᱦᱚᱸ ᱵᱟᱭ ᱡᱚᱢ ᱟᱠᱟᱫᱼᱟ᱾ ᱫᱟᱠᱟ ᱦᱚᱸ ᱵᱟᱭ ᱡᱚᱢ ᱠᱟᱫᱟ? ᱵᱟᱭ ᱡᱚᱢ ᱟᱠᱟᱫᱟ᱾ ᱟᱫᱚ ᱪᱮᱫ ᱛᱮ ᱪᱟᱞᱟᱣ ᱮᱱᱟ? ᱥᱟᱭᱠᱮᱞ ᱢᱤᱫᱴᱮᱱ ᱥᱟᱵ ᱠᱮᱫᱟ, ᱚᱱᱟᱛᱮ ᱩᱴᱷᱟᱹᱣ ᱮᱱᱟ᱾ ᱥᱟᱭᱠᱮᱞ ᱫᱚ ᱪᱮᱫᱟᱜ ᱯᱮ ᱮᱢᱟ ᱫᱮᱭᱟ? ᱮᱱ ᱦᱤᱞᱳᱜ ᱯᱚᱨᱮ ᱞᱤᱧ ᱢᱟᱱᱟ ᱦᱚᱴᱚ ᱞᱮᱫ ᱯᱮᱭᱟ᱾ ᱟᱫᱚ ᱥᱟᱭᱠᱮᱞ ᱤᱫᱤ ᱛᱟᱦᱮᱸ ᱟᱭ, ᱮᱱ ᱦᱤᱞᱳᱜ ᱞᱤᱧ ᱢᱟᱱᱟ ᱠᱮᱫ ᱯᱮᱭᱟ, ᱥᱟᱭᱠᱮᱞ ᱟᱞᱚ ᱯᱮ ᱮᱢᱟᱭᱟ, ᱵᱟᱠᱷᱟᱡ ᱫᱚ ᱟᱨᱦᱚᱸ ᱩᱴᱷᱟᱹᱣ ᱟᱭ ᱚᱠᱟ ᱥᱮᱫ᱾ ᱟᱫᱚ? ᱟᱨᱦᱚᱸ ᱯᱮ ᱮᱢᱟ ᱫᱮᱭᱟ ᱥᱮ? ᱥᱟᱭᱠᱮᱞ ᱫᱚ ᱵᱟᱞᱮ ᱮᱢ ᱠᱟᱣᱫᱮᱭᱟ᱾ ᱟᱫᱚ? ᱵᱟᱯᱮ ᱠᱩᱞᱩ ᱠᱮᱫ? ᱵᱟᱝᱟ᱾ ᱧᱟᱢ ᱠᱮᱫᱟ, ᱫᱮᱡ ᱮᱱᱟ, ᱪᱟᱞᱟᱣ ᱮᱱᱟ᱾ ᱚᱠᱟᱨᱮᱢ ᱯᱟᱱᱛᱮᱭᱟ ᱢᱟᱥᱮ? ᱟᱹᱰᱤ ᱢᱩᱥᱠᱤᱞ᱾ ᱭᱟ, ᱵᱮᱥ ᱦᱚᱲᱮ ᱥᱮᱱᱚᱜ ᱟᱭ, ᱟᱫᱚᱜ ᱟᱭ, ᱩᱱᱤ ᱫᱚᱢ ᱯᱟᱱᱛᱮ ᱧᱟᱢ ᱫᱟᱲᱮᱭᱟᱭᱟ᱾ ᱯᱟᱱᱛᱮ ᱧᱟᱢ ᱫᱟᱲᱮᱭᱟᱭᱟ᱾ ᱦᱮᱸ? ᱱᱩᱭ ᱢᱟ ᱨᱚᱲ ᱦᱚᱸ ᱵᱟᱭ ᱨᱚᱲᱟᱭ ᱡᱟᱹᱥᱛᱤ ᱢᱟ᱾ ᱪᱮᱫ ᱦᱚᱸ ᱵᱟᱝ᱾ ᱪᱮᱫ ᱦᱚᱸ ᱵᱟᱭ ᱨᱚᱲᱟᱭ, ᱛᱷᱤᱨ ᱠᱚᱜᱼᱟᱭ᱾ ᱡᱟᱦᱟᱸ ᱛᱤᱱ ᱠᱚᱨᱮ ᱫᱚᱠᱛᱟ ᱠᱚᱢ ᱫᱮᱠᱷᱟᱣᱟᱭ ᱠᱷᱟᱱ ᱫᱚ ᱫᱚᱠᱛᱟᱭ ᱠᱚᱠᱚᱭᱟ᱾ ᱦᱮᱸ, ᱫᱚᱠᱛᱟ ᱜᱮ᱾ ᱵᱟᱠᱷᱟᱡ ᱮ ᱞᱟᱸᱫᱟᱭᱟᱭ᱾ ᱞᱟᱸᱫᱟᱭᱟᱭ᱾ ᱦᱮᱸ ᱥᱮ ᱵᱟᱝᱟ? ᱤᱱᱟᱹᱜᱮ᱾ ᱪᱤᱠᱟᱹᱢ ᱠᱩᱞᱤ, ᱡᱟᱦᱟᱸ ᱥᱮᱫ ᱦᱚᱸᱭ ᱪᱟᱞᱟᱜᱼᱟᱭ, ᱚᱸᱰᱮᱱ ᱠᱚ ᱦᱚᱲ ᱡᱩᱫᱤ ᱠᱚ ᱧᱟᱢᱮᱭᱟ, ᱩᱱ ᱪᱤᱠᱟᱹ ᱛᱮᱠᱚ ᱴᱷᱤᱠᱟᱹᱭᱟ ᱱᱩᱭ ᱫᱚ ᱵᱮᱥ ᱦᱚᱲ ᱥᱮ ᱯᱟᱜᱽᱞᱟ? ᱦᱮᱸ? ᱦᱮᱸ? ᱟᱨᱦᱚᱸ ᱢᱟ, ᱟᱨᱦᱚᱸ ᱠᱩᱢᱵᱽᱲᱩ ᱠᱚ ᱵᱷᱟᱹᱵᱤ ᱠᱟᱛᱮ ᱢᱟ ᱠᱚ ᱚᱫᱷᱟᱭ᱾ ᱚᱫᱷᱟᱣ ᱠᱟᱭ ᱢᱟ᱾ ᱪᱮᱫ ᱵᱚᱱ ᱪᱤᱠᱟᱹᱭᱟ ᱢᱟᱥᱮ? ᱪᱮᱫ ᱞᱮᱠᱟ ᱵᱚ ᱯᱟᱱᱛᱮ ᱧᱟᱢᱮᱭᱟ? ᱪᱮᱫ ᱵᱚᱱ ᱪᱤᱠᱟᱹᱭᱟ ᱵᱟᱝ? ᱦᱳᱭ᱾ ᱟᱹᱰᱤ ᱢᱩᱥᱠᱤᱞ ᱠᱟᱛᱷᱟ᱾ ᱟᱹᱵᱤᱱ ᱡᱟᱦᱟᱱᱟᱜ ᱜᱮ ᱪᱤᱠᱟᱹᱭ ᱵᱤᱱ, ᱡᱟᱦᱟᱸ ᱞᱮᱠᱟ ᱛᱮᱜᱮ ᱯᱟᱱᱛᱮ ᱟᱹᱜᱩᱭ ᱵᱤᱱ᱾ ᱪᱮᱫ ᱞᱟᱝ ᱪᱤᱠᱟᱹᱭᱟ? ᱟᱪᱪᱷᱟ, ᱴᱷᱤᱠ, ᱢᱟᱨᱟᱝ ᱵᱟ ᱛᱟᱹᱠᱤᱱ ᱫᱚᱠᱤᱱ ᱚᱠᱟᱭᱮᱱᱟ? ᱦᱳᱭ᱾ ᱩᱱᱠᱤᱱ ᱢᱟ ᱚᱠᱟ ᱥᱮᱱ ᱪᱚᱠᱤᱱ ᱪᱟᱞᱟᱣ ᱠᱟᱱᱟ, ᱥᱩᱱᱩᱢ ᱯᱟᱸᱡᱟ᱾ ᱥᱩᱱᱩᱢ ᱯᱟᱸᱡᱟ ᱵᱟ? ᱴᱷᱤᱠ ᱜᱮᱭᱟ ᱛᱚᱵᱮ, ᱟᱢ ᱟᱞᱚᱢ ᱪᱤᱱᱛᱟᱹᱜᱼᱟ, ᱦᱳᱭ᱾ ᱟᱢ ᱚᱲᱟᱜ ᱥᱮᱱᱚᱜ ᱢᱮ, ᱟᱹᱞᱤᱧ ᱞᱤᱧ ᱧᱮᱞᱮᱫᱼᱟ᱾ ᱧᱮᱞᱮᱫ ᱠᱟᱱᱟ᱾ ᱦᱩᱭᱱᱟ ᱥᱮ? ᱟᱪᱪᱷᱟ, ᱴᱷᱤᱠ ᱜᱮᱭᱟ, ᱟᱹᱞᱤᱧ ᱞᱤᱧ ᱧᱮᱞᱮ ᱠᱟᱱᱟ, ᱯᱟᱱᱛᱮ ᱠᱟᱱᱟᱞᱤᱧ᱾ ᱦᱳᱭ᱾ ᱥᱟᱱᱟᱢ ᱠᱚ ᱧᱮᱞ ᱠᱮᱫ ᱛᱟᱵᱚᱱᱟᱯᱮ ᱛᱮᱦᱮᱧᱟᱜ ᱥᱴᱳᱨᱤ᱾ ᱛᱮᱦᱮᱧ ᱡᱟᱦᱟᱸ ᱟᱞᱮ ᱠᱚᱢᱮᱰᱤ ᱟᱠᱟᱨ ᱛᱮ, ᱥᱚᱨᱴ ᱯᱷᱤᱞᱢ ᱟᱠᱟᱨ ᱛᱮ ᱟᱯᱮ ᱠᱚ ᱥᱟᱢᱟᱝ ᱨᱮᱞᱮ ᱩᱫᱩᱜ ᱥᱚᱫᱚᱨ ᱠᱮᱜᱼᱟ, ᱚᱱᱟ ᱫᱚ ᱮᱠᱪᱩᱭᱮᱞᱤ ᱨᱤᱭᱮᱞ ᱥᱴᱳᱨᱤ ᱠᱟᱱᱟ᱾ ᱟᱨ ᱨᱤᱭᱮᱞ ᱥᱴᱳᱨᱤ ᱨᱤᱱ ᱱᱩᱠᱩ ᱫᱚ ᱦᱟᱸᱜ ᱚᱲᱟᱜ ᱦᱚᱲ ᱠᱟᱱᱟ ᱠᱚ᱾ ᱱᱩᱠᱤᱱ ᱫᱚ ᱦᱟᱸᱜ ᱟᱭᱳ ᱠᱟᱱᱟ ᱠᱤᱱ, ᱱᱩᱠᱤᱱ ᱫᱚ ᱦᱟᱸᱜ ᱵᱟᱵᱟ ᱠᱟᱱᱟ ᱠᱤᱱ, ᱟᱨ ᱩᱱᱠᱤᱱ ᱫᱚ ᱦᱟᱸᱜ ᱟᱹᱠᱤᱱ ᱨᱤᱱ ᱮᱨᱟ ᱠᱟᱱᱟ ᱠᱤᱱ᱾ ᱡᱟᱦᱟᱸᱭ ᱦᱚᱲᱟᱜ ᱠᱮᱨᱮᱠᱴᱚᱨ ᱟᱞᱮ ᱱᱩᱠᱤᱱ ᱜᱚᱢᱠᱮ ᱛᱟᱹᱠᱤᱱ ᱡᱟᱦᱟᱸ ᱠᱮᱨᱮᱠᱴᱟᱨ ᱠᱤᱱ ᱠᱚᱨᱟᱣ ᱠᱮᱜᱼᱟ, ᱡᱮ ᱢᱤᱫᱴᱟᱝ ᱦᱟᱯ ᱢᱮᱱᱴᱟᱞ ᱠᱮᱨᱮᱠᱴᱟᱨ, ᱩᱱᱠᱤᱱ ᱠᱚᱲᱟ ᱦᱟᱸᱜ ᱠᱤᱱ ᱚᱰᱚᱠ ᱥᱮᱱ ᱟᱠᱟᱱᱟ ᱠᱤᱪᱷᱩ ᱫᱤᱱ ᱞᱟᱦᱟᱨᱮ, ᱠᱤᱪᱷᱩ ᱫᱤᱱ ᱢᱮᱱᱫᱚ 20-25 ᱫᱤᱱ ᱦᱩᱭᱩᱜ ᱠᱟᱱᱟ, ᱟᱹᱛᱩ ᱠᱷᱚᱡ, ᱚᱲᱟᱜ ᱠᱷᱚᱡ ᱠᱤᱱ ᱪᱟᱞᱟᱣ ᱟᱠᱟᱱᱟ ᱢᱤᱫ ᱥᱟᱭᱠᱮᱞ ᱥᱟᱵ ᱠᱟᱛᱮ᱾ ᱩᱱᱠᱤᱱ ᱧᱟᱢ ᱵᱟᱠᱷᱨᱟ, ᱯᱟᱱᱛᱮ ᱵᱟᱠᱷᱨᱟ ᱟᱹᱰᱤ ᱜᱟᱱ ᱠᱚ ᱠᱚᱥᱴᱚ ᱠᱟᱜᱼᱟ ᱱᱩᱠᱩ ᱚᱲᱟᱜ ᱦᱚᱲ, ᱢᱮᱱᱠᱷᱟᱱ ᱱᱤᱛᱚᱜ ᱫᱷᱟᱹᱵᱤᱡ ᱩᱱᱠᱤᱱ ᱟᱹᱣᱨᱤ ᱠᱤᱱ ᱧᱟᱢᱚᱜ ᱜᱮᱭᱟ᱾ ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱮ ᱟᱞᱮ ᱞᱮ ᱵᱟᱲᱟᱭ ᱦᱚᱪᱚᱭᱮᱫ ᱯᱮᱭᱟ, ᱡᱩᱫᱤ ᱡᱟᱦᱟᱸᱭ ᱠᱚ ᱴᱚᱞᱟ ᱯᱟᱥᱮ ᱨᱮ, ᱟᱹᱛᱩ ᱫᱷᱟᱨᱮ ᱠᱚᱨᱮ ᱟᱨ ᱵᱟᱝ ᱡᱟᱦᱟᱸ ᱠᱚᱨᱮ ᱡᱩᱫᱤ ᱚᱱᱠᱟᱱ ᱠᱚ ᱦᱚᱲ ᱯᱮ ᱧᱮᱞ ᱠᱚᱣᱟ, ᱢᱮᱱᱫᱚ ᱩᱱᱤ ᱫᱚ ᱦᱟᱸᱜ 5 ᱯᱷᱩᱴ ᱜᱟᱱ ᱦᱟᱭᱤᱴ ᱦᱩᱭᱩᱜ ᱛᱟᱭᱟ ᱟᱨ ᱩᱱᱤ ᱫᱚ ᱡᱟᱹᱥᱛᱤ ᱵᱟᱭ ᱨᱚᱲᱟᱭ, ᱟᱨ ᱩᱱᱤ ᱫᱚ ᱡᱩᱫᱤ ᱡᱟᱦᱟᱱᱟᱜ ᱯᱮ ᱦᱚᱦᱚ ᱧᱚᱜ ᱟᱭᱟ, ᱛᱚᱵᱮ ᱫᱚᱭ ᱟᱸᱡᱚᱢᱟᱭ, ᱞᱟᱸᱫᱟ ᱧᱚᱜᱟᱭ, ᱚᱠᱚᱭ ᱥᱟᱞᱟᱜ ᱦᱚᱸ ᱵᱟᱭ ᱞᱟᱜᱟᱜᱼᱟᱭ, ᱠᱷᱟᱹᱯᱟᱹᱨᱤ ᱛᱟᱯᱟᱢ ᱞᱮᱠᱟᱱ ᱦᱚᱲ ᱵᱟᱝ ᱠᱟᱱᱟᱭ, ᱚᱠᱚᱭᱟᱜ ᱦᱚᱸ ᱵᱟᱭ ᱠᱷᱮᱛᱤᱭᱟᱭ, ᱚᱱᱠᱟᱱ ᱦᱚᱲ ᱠᱟᱱᱟᱭ ᱩᱱᱤ ᱫᱚ᱾ ᱛᱚ ᱡᱩᱫᱤ ᱚᱱᱠᱟᱱ ᱠᱚ ᱯᱮ ᱧᱮᱞ ᱠᱚᱣᱟ, ᱛᱚᱵᱮ ᱫᱚ ᱟᱞᱮ ᱠᱚᱱᱴᱟᱠᱴ ᱞᱮᱯᱮ᱾ ᱟᱨ ᱟᱡ ᱥᱟᱞᱟᱜ ᱛᱮ ᱢᱤᱫᱴᱟᱝ ᱥᱟᱭᱠᱮᱞ ᱛᱟᱦᱮᱸ ᱠᱟᱱᱟ, ᱥᱟᱭᱠᱮᱞ ᱮ ᱤᱫᱤ ᱛᱚᱨᱟ ᱞᱮᱫᱼᱟᱭ᱾ ᱥᱟᱭᱠᱮᱞ ᱱᱤᱛᱚᱜ ᱢᱮᱱᱟᱜ ᱟᱥᱮ ᱵᱟᱝ, ᱚᱱᱟ ᱦᱟᱸᱜ ᱵᱟᱞᱮ ᱞᱟᱹᱭ ᱫᱟᱲᱮᱭᱟᱜᱼᱟ᱾ ᱢᱤᱫᱴᱟᱝ ᱫᱚᱛᱚᱭ ᱦᱚᱨᱚᱜ ᱞᱮᱫᱼᱟ, ᱚᱱᱟ ᱫᱚᱛᱚ ᱦᱚᱸ ᱟᱡᱟᱜ ᱦᱚᱲᱢᱚ ᱨᱮ ᱱᱤᱛᱚᱜ ᱢᱮᱱᱟᱜ ᱟᱥᱮ ᱵᱟᱝ, ᱚᱱᱟ ᱦᱚᱸ ᱵᱟᱞᱮ ᱞᱟᱹᱭ ᱫᱟᱲᱮᱭᱟᱜᱼᱟ᱾ ᱢᱮᱱᱠᱷᱟᱱ 20-25 ᱫᱤᱱ ᱦᱩᱭᱮᱱ ᱜᱮᱭᱟ᱾ ᱫᱚ ᱡᱟᱹᱥᱛᱤ ᱫᱩᱠ ᱨᱮᱱᱟᱜ ᱠᱟᱛᱷᱟ ᱫᱚ ᱟᱹᱠᱤᱱᱤᱡ ᱮᱨᱟ ᱱᱤᱛᱚᱜ ᱦᱟᱸᱜ, ᱪᱮᱫ ᱞᱤᱧ ᱞᱟᱹᱭᱟ, ᱟᱠᱚ ᱚᱲᱟᱜ ᱨᱮᱦᱚᱸ ᱱᱟᱣᱟ ᱯᱮᱲᱟ ᱫᱟᱨᱟᱭ ᱠᱟᱱ ᱜᱮᱭᱟᱭ ᱦᱟᱸᱜ, ᱢᱮᱱᱫᱚ ᱟᱹᱠᱤᱱᱤᱡ ᱮᱨᱟ ᱦᱟᱸᱜ 6 ᱪᱟᱸᱫᱚ ᱜᱟᱱ ᱦᱟᱸᱜ ᱦᱟᱢᱟᱞ ᱦᱚᱲᱢᱚ ᱢᱮᱱᱟᱭ ᱠᱟᱫᱮᱭᱟ᱾ ᱚᱱᱟ ᱥᱟᱞᱟᱜ ᱛᱮ ᱟᱹᱠᱤᱱ ᱨᱮᱱ ᱟᱭᱳ ᱵᱟᱵᱟ ᱠᱷᱩᱵ ᱠᱚᱥᱴᱚ, ᱠᱷᱩᱵ ᱫᱩᱠ ᱨᱮ ᱢᱮᱱᱟᱜ ᱠᱚᱣᱟ, ᱠᱷᱩᱵ ᱠᱚ ᱯᱟᱱᱛᱮ ᱠᱟᱱᱟ, ᱢᱮᱱᱠᱷᱟᱱ ᱵᱟᱠᱚ ᱧᱟᱢ ᱫᱟᱲᱮᱭᱟᱭ ᱠᱟᱱᱟ᱾ ᱚᱱᱟ ᱠᱷᱟᱹᱛᱤᱨ ᱥᱳᱥᱟᱞ ᱢᱤᱰᱤᱭᱟ ᱛᱷᱨᱳ ᱛᱮ ᱟᱞᱮ ᱱᱚᱣᱟ ᱵᱷᱤᱰᱤᱭᱳ ᱢᱟᱫᱽᱫᱷᱚᱢ ᱛᱮᱞᱮ ᱵᱟᱰᱟᱭ ᱦᱚᱪᱚ ᱠᱮᱫ ᱯᱮᱭᱟ᱾ ᱡᱩᱫᱤ ᱱᱚᱝᱠᱟᱱ ᱦᱚᱲ ᱡᱟᱦᱟᱸ ᱠᱚᱨᱮ ᱯᱮ ᱧᱟᱢ ᱠᱚᱣᱟ, ᱛᱚᱵᱮ ᱫᱚ ᱛᱩᱨᱚᱱᱛ ᱟᱞᱮ ᱞᱚᱜᱚᱱ ᱫᱷᱟᱨᱟ ᱠᱚᱱᱴᱟᱠᱴ ᱞᱮᱯᱮ, ᱡᱮᱢᱚᱱ ᱱᱩᱠᱩᱭ ᱦᱚᱲ ᱞᱚᱜᱚᱱ ᱫᱷᱟᱨᱟᱭ ᱧᱟᱢᱚᱜ ᱢᱟᱭ᱾ ᱱᱚᱣᱟ ᱜᱮ ᱦᱟᱸᱜ ᱱᱚᱜᱼᱚᱭ ᱱᱚᱣᱟ ᱵᱷᱤᱰᱤᱭᱳ ᱢᱟᱫᱽᱫᱷᱚᱢ ᱛᱮᱞᱮ ᱵᱟᱰᱟᱭ ᱦᱚᱪᱚ ᱠᱮᱫ ᱯᱮᱭᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱞᱮ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾